ᱡᱚᱦᱟᱨ ᱜᱮ, ᱥᱟᱹᱜᱩᱱ ᱥᱮᱛᱟᱜ᱾ ᱛᱮᱦᱮᱧ ᱫᱚ ᱟᱞᱮᱭᱟᱜ ᱠᱚᱞ ᱤᱧ ᱫᱮᱠᱷᱟᱣ ᱟᱵᱚᱱ ᱠᱟᱱᱟ, PHE ᱠᱚᱞ᱾ ᱵᱟᱨᱥᱤᱧ ᱫᱷᱩᱨᱤᱭᱟᱹ ᱫᱟᱜ ᱵᱟᱝ ᱦᱮᱡ ᱠᱟᱱᱟ, ᱯᱟᱭᱤᱯ ᱯᱷᱟᱴᱟᱣ ᱠᱟᱱᱟ, ᱨᱟᱥᱛᱟ ᱠᱚ ᱵᱮᱱᱟᱣ ᱮᱫᱟ, 13 ᱱᱚᱢᱵᱚᱨ ᱨᱳᱰ᱾ ᱟᱫᱚ JCB ᱛᱮ ᱯᱟᱭᱤᱯ ᱯᱚᱥᱟᱜ ᱠᱟᱱᱟ, ᱟᱫᱚ ᱚᱱᱟᱛᱮ ᱫᱟᱜ ᱫᱚ ᱱᱚᱛᱮ ᱦᱚᱞᱟ ᱦᱚᱸ ᱵᱟᱝᱞᱮ ᱧᱟᱢ ᱠᱟᱫᱟ, ᱛᱮᱦᱮᱧ ᱦᱚᱸ ᱮᱠᱷᱚᱱ ᱟᱹᱣᱨᱤ ᱦᱤᱡᱩᱜᱼᱟ᱾ ᱟᱨ ᱛᱟᱨ ᱟᱜᱮᱨ ᱫᱤᱱ ᱦᱤᱞᱳᱜ ᱥᱚᱱᱫᱷᱮᱵᱮᱞᱟ ᱠᱷᱚᱱ ᱦᱚᱸ ᱫᱟᱜ ᱵᱟᱝ ᱦᱮᱡ ᱞᱮᱱᱟ᱾ ᱟᱫᱚ ᱛᱤᱥ ᱠᱚ ᱥᱟᱨᱟᱣ ᱟᱞᱮᱭᱟ, ᱛᱚᱵᱮ ᱱᱟᱜ ᱞᱮ ᱧᱟᱢᱟ᱾ ᱟᱫᱚ ᱚᱱᱟᱛᱮ ᱟᱞᱮᱭᱟᱜ ᱦᱚᱸᱜᱼᱚᱭ ᱢᱤᱫᱴᱮᱱ ᱠᱚᱞ ᱢᱮᱱᱟᱜ ᱛᱟᱞᱮᱭᱟ, ᱱᱚᱣᱟ ᱛᱮᱜᱮ ᱠᱟᱹᱢᱤ ᱞᱮ ᱥᱟᱨᱟᱣᱮᱫᱼᱟ᱾ ᱱᱚᱜᱼᱚᱭ ᱠᱚᱞ ᱢᱮᱱᱟᱜᱼᱟ, ᱱᱚᱣᱟ ᱠᱚᱞ ᱦᱚᱸ ᱫᱤᱱᱟᱹᱢ ᱜᱮᱞᱮ ᱵᱮᱵᱚᱦᱟᱨ ᱜᱮᱭᱟ᱾ ᱥᱮᱛᱟᱜ ᱥᱮᱫ ᱫᱚ ᱡᱚᱠᱷᱚᱱ ᱠᱟᱨᱮᱱᱴ ᱵᱟᱝ ᱛᱟᱦᱮᱱᱟ, ᱟᱨ ᱩᱱ ᱜᱮᱞᱮ ᱱᱚᱣᱟ ᱠᱚᱞ ᱞᱮ ᱵᱮᱵᱚᱦᱟᱨᱟ᱾ ᱟᱨ ᱡᱚᱠᱷᱚᱱ ᱱᱚᱣᱟ ᱵᱟᱹᱲᱤᱡ ᱮᱱᱟ, ᱩᱱ ᱚᱠᱛᱮ ᱡᱚᱠᱷᱚᱱ ᱤᱧ ᱪᱟᱞᱟᱣ ᱞᱮᱱᱟ ᱚᱯᱷᱤᱥ ᱨᱮ ᱡᱮ ᱱᱚᱣᱟ ᱥᱟᱨᱟᱣ ᱟᱞᱮ ᱯᱮ, ᱩᱱ ᱫᱚᱠᱚ ᱞᱟᱹᱭᱫᱟ, "ᱪᱤᱠᱟᱹᱭᱟᱯᱮ, ᱮᱢᱱᱤ ᱫᱟᱜ ᱠᱚᱞ ᱢᱟ ᱢᱮᱱᱟᱜ ᱜᱮᱭᱟ᱾" ᱟᱫᱚᱧ ᱢᱮᱛᱟ ᱠᱚ ᱠᱟᱱᱟ, ᱴᱚᱞᱟ ᱨᱮ ᱟᱨᱚ ᱡᱟᱦᱟᱸᱭ ᱠᱚᱣᱟᱜ ᱠᱚᱞ ᱵᱟᱝ ᱠᱚ ᱵᱮᱱᱟᱣ ᱠᱟᱜ ᱠᱚᱣᱟ ᱚᱲᱟᱜ ᱚᱲᱟᱜ, ᱛᱚ ᱩᱱᱠᱩ ᱵᱮᱱᱟᱣ ᱠᱚᱯᱮ, ᱛᱟᱦᱚᱞᱮ ᱠᱷᱟᱱ ᱱᱚᱣᱟ ᱫᱚ ᱟᱫᱚ ᱩᱯᱲᱟᱹᱣ ᱤᱫᱤ ᱠᱟᱜ ᱨᱮᱦᱚᱸ ᱚᱥᱩᱵᱤᱫᱷᱟ ᱫᱚ ᱵᱟᱹᱱᱩᱜᱼᱟ᱾ ᱟᱫᱚ ᱮᱠᱷᱚᱱ ᱟᱨ ᱱᱚᱣᱟ ᱠᱚᱞ ᱜᱮ ᱮᱠᱷᱚᱱ ᱫᱚ ᱵᱮᱵᱚᱦᱟᱨᱮᱫᱼᱟ ᱞᱮ᱾ ᱫᱟᱜ ᱡᱟᱹᱯᱩᱫ ᱦᱚᱭ ᱫᱟᱜ ᱨᱮ ᱱᱚᱜᱼᱚᱭ ᱟᱢᱯᱷᱟᱱ ᱠᱚ ᱯᱟᱨᱚᱢᱮᱱᱟ, ᱛᱟᱨᱯᱚᱨᱮ ᱦᱚᱭ ᱫᱟᱜ ᱜᱮ ᱡᱚᱠᱷᱚᱱ ᱜᱮ ᱠᱟᱨᱮᱱᱴ ᱠᱚ ᱚᱯᱷᱚᱜᱼᱟ ᱥᱮ, ᱛᱚᱠᱷᱚᱱ ᱜᱮ ᱱᱚᱣᱟ ᱠᱚᱞ ᱜᱮ ᱥᱟᱨᱵᱷᱤᱥ ᱫᱚᱭ ᱮᱢᱟ᱾ ᱢᱟ ᱮᱱᱠᱷᱟᱱ ᱚᱱᱟ ᱦᱩᱰᱤᱧ ᱥᱟᱺᱦᱤᱡᱟᱜ ᱠᱚᱞ ᱤᱫᱤ ᱠᱟᱛᱮ ᱤᱧ ᱞᱟᱹᱭ ᱠᱮᱫ ᱛᱟᱵᱚᱱᱟ᱾ ᱢᱟ ᱮᱱᱠᱷᱟᱱ ᱡᱚᱦᱟᱨ ᱜᱮ᱾